ᱛᱚ ᱡᱟᱦᱟᱸ ᱡᱟᱭᱜᱟ ᱱᱟᱦᱟᱜ ᱵᱚᱱ ᱪᱟᱞᱟᱜ ᱠᱟᱱᱟ, ᱚᱱᱟ ᱡᱟᱭᱜᱟ ᱫᱚ ᱱᱟᱦᱟᱜ ᱵᱚᱱ ᱥᱮᱴᱮᱨ ᱟᱠᱟᱱᱟ᱾ ᱟᱨ ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ᱾ ᱥᱟᱱᱟᱢ ᱠᱚᱜᱮ ᱥᱟᱹᱜᱩᱱ ᱥᱮᱛᱟᱜ ᱟᱨ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱱᱚᱰᱮ ᱠᱷᱚᱱ ᱱᱟᱦᱟᱜ ᱵᱚᱱ ᱪᱟᱞᱟᱜ ᱠᱟᱱᱟ ᱟᱨ ᱢᱤᱫ ᱴᱷᱮᱱ᱾ ᱟᱨ ᱚᱱᱟ ᱫᱚ ᱱᱟᱦᱟᱜ ᱵᱷᱤᱰᱤᱭᱳ ᱵᱷᱤᱛᱤᱨ ᱜᱤᱧ ᱞᱟᱹᱭ ᱟᱯᱮᱭᱟ ᱤᱱᱟᱹ ᱦᱤᱞᱳᱜ ᱞᱮᱠᱟ ᱚᱠᱟ ᱨᱮᱵᱚᱱ ᱪᱟᱞᱟᱜ ᱠᱟᱱᱟ ᱢᱮᱱᱛᱮ᱾ ᱵᱟᱹᱦᱩ ᱟᱨ ᱵᱟᱹᱵᱩ ᱦᱚᱞᱟ ᱢᱟᱫᱷᱮᱨ ᱫᱚ ᱵᱞᱚᱜ ᱠᱚᱨᱮ ᱵᱟᱵᱚᱱ ᱟᱹᱜᱩ ᱞᱮᱫ ᱠᱤᱱᱟ᱾ ᱱᱚᱣᱟ ᱤᱫᱤ ᱛᱮ ᱱᱟᱦᱟᱜ ᱱᱚᱰᱮᱱᱟᱜ ᱨᱮᱭᱟᱲ ᱨᱮᱱᱟᱜ ᱡᱟᱦᱟᱸ ᱜᱮᱝᱴᱚᱠ ᱨᱮᱱᱟᱝ 7 ᱰᱤᱜᱽᱨᱤ ᱥᱮᱞᱥᱤᱭᱟᱥ ᱨᱮ ᱢᱮᱱᱟᱜᱼᱟ, ᱡᱟᱦᱟᱸ ᱯᱷᱚᱞᱚ ᱨᱮᱜᱮ ᱵᱟᱨᱦᱮ ᱥᱮᱫ ᱚᱰᱚᱠ ᱨᱮᱱᱟᱝ ᱚᱥᱚᱢᱵᱷᱚᱵ ᱜᱮᱭᱟ ᱵᱟᱹᱵᱩ ᱞᱟᱹᱜᱤᱫ ᱛᱮ᱾ ᱱᱟᱛᱷᱩᱞᱟ ᱦᱚᱸ ᱵᱟᱵᱚᱱ ᱤᱫᱤ ᱞᱮᱫᱮᱭᱟ, ᱛᱟᱨᱯᱚᱨᱮ ᱞᱟᱪᱩᱝ ᱠᱚ ᱚᱱᱟ ᱠᱚᱨᱮ ᱵᱟᱵᱚᱱ ᱤᱫᱤ ᱞᱮᱫᱮᱭᱟ, ᱦᱚᱞᱟ ᱦᱚᱸ ᱵᱟᱵᱚᱱ ᱤᱫᱤ ᱞᱮᱫᱮᱭᱟ᱾ ᱛᱮᱦᱮᱧ ᱜᱮ ᱱᱟᱦᱟᱜ ᱮᱴᱟᱜ ᱥᱮᱫ ᱵᱚᱱ ᱴᱨᱟᱱᱥᱯᱳᱨᱴᱚᱜ ᱠᱟᱱᱟ, ᱛᱚ ᱚᱱᱟ ᱤᱫᱤ ᱛᱮ ᱱᱟᱦᱟᱜ ᱛᱮᱦᱮᱧ ᱫᱚᱵᱚᱱ ᱪᱟᱞᱟᱜ ᱠᱟᱱᱟ ᱯᱟᱪᱮ᱾ ᱦᱳᱭ᱾ ᱟᱨ ᱱᱚᱰᱮ ᱫᱚ ᱟᱹᱰᱤ ᱯᱩᱨᱟᱹ ᱡᱷᱟᱠᱟᱥ ᱵᱩᱡᱷᱟᱹᱜ ᱠᱟᱱᱟ᱾ ᱪᱮᱫ ᱞᱮᱠᱟ ᱵᱩᱡᱷᱟᱹᱜ ᱠᱟᱱᱟ ᱢᱟᱥᱮ ᱞᱟᱹᱭ ᱢᱮ? ᱯᱩᱨᱟᱹ ᱪᱮᱨᱦᱟ, ᱨᱩᱣᱟᱹᱲ ᱜᱮ ᱵᱟᱭ ᱥᱟᱱᱟ ᱠᱟᱱᱟ ᱱᱚᱰᱮ᱾ ᱠᱷᱟᱹᱞᱤ ᱨᱮᱭᱟᱲ ᱛᱮᱜᱮ ᱱᱟᱦᱟᱜ ᱵᱚᱛᱚᱨ ᱵᱩᱡᱷᱟᱹᱜ ᱠᱟᱱᱟ, ᱵᱟᱠᱷᱟᱱ ᱫᱚ ᱥᱤᱛᱩᱝ ᱠᱚᱦᱚᱸ ᱵᱟᱡᱟᱜ ᱠᱟᱱᱟ᱾ ᱥᱤᱛᱩᱝ ᱠᱚ ᱵᱟᱡᱟᱜ ᱠᱟᱱᱟ, ᱱᱚᱛᱮ ᱥᱤᱛᱩᱝ ᱟᱠᱟᱫᱼᱟᱭ, ᱟᱹᱰᱤ ᱪᱮᱦᱨᱟ ᱵᱩᱡᱷᱟᱹᱜᱼᱟ᱾ ᱟᱨ ᱱᱚᱰᱮᱱᱟᱜ ᱨᱩᱞ ᱨᱮᱜᱩᱞᱮᱥᱚᱱ ᱡᱟᱦᱟᱱᱟᱜ ᱢᱮᱱᱟᱜ ᱛᱟᱠᱚ, ᱜᱟᱹᱰᱤ ᱞᱟᱜᱟ ᱨᱮᱱᱟᱜ ᱦᱩᱭᱮᱱ ᱟᱨ ᱵᱟᱝ ᱱᱚᱣᱟ ᱦᱳᱴᱮᱞ ᱥᱩᱵᱤᱫᱷᱟ ᱦᱩᱭᱮᱱ, ᱡᱟᱦᱟᱸ ᱛᱤᱱᱟᱹᱜ ᱜᱮ, ᱛᱚ ᱱᱚᱣᱟ ᱠᱚ ᱟᱹᱰᱤ ᱪᱮᱦᱨᱟ ᱪᱮᱦᱨᱟ ᱨᱩᱞ ᱠᱚ ᱵᱮᱱᱟᱣ ᱟᱠᱟᱫᱼᱟ᱾ ᱜᱟᱹᱰᱤ ᱦᱚᱸ ᱡᱩᱫᱤ ᱟᱵᱚ ᱛᱟᱭᱱᱚᱢ ᱨᱮᱵᱚᱱ ᱫᱮᱡ ᱟᱠᱟᱱᱟ, ᱢᱟᱲᱟᱝ ᱨᱮ ᱟᱨ ᱢᱤᱫᱴᱟᱝ ᱜᱟᱹᱰᱤ ᱢᱮᱱᱟᱜᱼᱟ, ᱮᱱᱠᱷᱟᱱ ᱟᱵᱚᱭᱤᱡ ᱜᱟᱹᱰᱤ ᱦᱟᱹᱱᱤ ᱵᱟᱭ ᱠᱨᱚᱥ ᱫᱟᱲᱮᱭᱟᱭᱟ᱾ ᱡᱟᱦᱟᱸ ᱛᱤᱱᱟᱹᱜ ᱵᱷᱳᱨ ᱦᱟᱹᱱᱤ ᱢᱟᱲᱟᱝ ᱜᱟᱹᱰᱤ ᱵᱟᱭ ᱢᱮᱱᱟ, ᱤᱱᱟᱹᱜ ᱵᱷᱳᱨ ᱛᱟᱭᱱᱚᱢ ᱜᱟᱹᱰᱤ ᱵᱟᱭ ᱠᱨᱚᱥ ᱫᱟᱲᱮᱭᱟᱜᱼᱟ᱾ ᱟᱨ ᱯᱞᱟᱥᱴᱤᱠ ᱠᱚ ᱟᱹᱛᱷᱟᱹᱲᱤ ᱜᱤᱰᱤ ᱦᱚᱸ ᱵᱟᱭ ᱜᱟᱱᱚᱜᱼᱟ᱾ ᱛᱟᱨᱯᱚᱨᱮ ᱴᱮᱠᱥᱤ ᱠᱚᱨᱮ, ᱡᱟᱦᱟᱱᱟᱜ ᱯᱷᱳᱨ ᱦᱩᱭᱞᱟᱨ ᱴᱮᱠᱥᱤ ᱠᱚᱨᱮ, ᱚᱱᱟ ᱨᱮᱦᱚᱸ ᱪᱟᱨ ᱡᱚᱱ ᱠᱚ ᱫᱮᱡ ᱫᱟᱲᱮᱭᱟᱜᱼᱟ᱾ ᱪᱟᱨ ᱡᱚᱱ ᱠᱷᱚᱱ ᱡᱩᱫᱤ ᱰᱷᱮᱨ ᱮᱱᱟ, ᱮᱱᱠᱷᱟᱱ ᱡᱩᱫᱤ ᱵᱟᱭ ᱢᱤᱥᱴᱮᱠ ᱛᱮ ᱯᱩᱞᱤᱥ ᱴᱷᱮᱱ ᱥᱟᱵ ᱦᱚᱪᱚ ᱦᱩᱭᱩᱜᱼᱟ, ᱮᱱᱠᱷᱟᱱ ᱫᱚ ᱯᱟᱨ ᱦᱮᱰ 5000 ᱠᱟᱛᱮᱫ ᱯᱟᱲᱟᱜᱼᱟ᱾ ᱢᱤᱫ ᱦᱚᱲ? ᱢᱤᱫ ᱦᱚᱲ 5000 ᱠᱟᱛᱮᱫ᱾ ᱟᱨ ᱱᱚᱰᱮ ᱫᱚ ᱯᱞᱟᱥᱴᱤᱠ ᱠᱚ ᱦᱟᱸᱰᱮ ᱱᱟᱰᱮ ᱵᱟᱠᱚ ᱜᱤᱰᱤᱭᱟ, ᱵᱟᱠᱷᱟᱱ ᱚᱱᱟ ᱞᱟᱹᱜᱤᱫ ᱦᱚᱸ, ᱯᱞᱟᱥᱴᱤᱠ ᱜᱤᱰᱤ ᱞᱟᱹᱜᱤᱫ ᱦᱚᱸ 3000᱾ ᱯᱞᱟᱥᱴᱤᱠ ᱜᱤᱰᱤ ᱡᱩᱫᱤ ᱵᱤᱱ ᱫᱷᱚᱨᱟᱣ ᱦᱚᱪᱚᱭᱮᱱᱟ ᱡᱟᱦᱟᱸᱭ ᱯᱩᱞᱤᱥ ᱴᱷᱮᱱ, ᱡᱟᱦᱟᱱᱟᱜ ᱜᱤᱰᱤᱡᱚᱜ ᱜᱮ ᱯᱞᱟᱥᱴᱤᱠ ᱞᱮᱠᱟᱱᱟᱜ, ᱮᱱᱠᱷᱟᱱ ᱫᱚ 3000 ᱯᱷᱟᱭᱤᱱ᱾ ᱟᱨ ᱱᱚᱣᱟ ᱠᱚ ᱵᱟᱧᱪᱟᱣ ᱠᱟᱛᱮ ᱡᱟᱦᱟᱸᱭ ᱠᱚᱵᱚᱱ ᱦᱤᱡᱩᱜ ᱠᱟᱱᱟ, ᱠᱤᱪᱷᱤ ᱨᱩᱞ ᱨᱮᱜᱩᱞᱮᱥᱚᱱ ᱠᱟᱹᱡ ᱵᱟᱲᱟᱭ ᱧᱚᱜ ᱠᱟᱛᱮ ᱜᱮ ᱦᱤᱡᱩᱜ ᱢᱟ᱾ ᱪᱤᱠᱟᱹᱛᱮ, ᱟᱵᱚ ᱢᱟ ᱦᱳᱭ ᱵᱟᱵᱚᱱ ᱵᱟᱲᱟᱭ ᱠᱟᱜ ᱠᱷᱟᱱ ᱡᱟᱦᱟᱸ ᱨᱮᱜᱮᱢ ᱜᱤᱰᱤ ᱜᱚᱫᱟ ᱯᱞᱟᱥᱴᱤᱠ ᱦᱚᱸ᱾ ᱛᱚ ᱱᱚᱣᱟ ᱠᱚ ᱵᱟᱲᱟᱭ ᱵᱟᱲᱟ ᱠᱟᱛᱮ ᱜᱮ ᱦᱤᱡᱩᱜ ᱢᱟ᱾ ᱟᱨ ᱟᱯᱮ ᱦᱚᱸ ᱛᱟᱵᱚᱱ ᱢᱤᱫ ᱫᱷᱟᱣ ᱜᱟᱱ ᱦᱤᱡᱩᱜ ᱯᱮ, ᱧᱮᱞ ᱤᱫᱤ ᱯᱮ ᱪᱮᱫ ᱞᱮᱠᱟ ᱥᱤᱠᱤᱢ ᱨᱮᱱᱟᱜ ᱨᱟᱡᱽᱫᱷᱟᱱᱤ ᱜᱮᱝᱴᱚᱠ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱵᱚᱱ ᱧᱮᱞ ᱞᱮᱠᱷᱟᱱ ᱱᱚᱛᱮ ᱠᱷᱚᱱ, ᱱᱚᱰᱮ ᱫᱚ ᱱᱟᱦᱟᱜ ᱰᱨᱳᱱ ᱩᱰᱟᱹᱣ ᱫᱚ ᱢᱟᱱᱟ ᱜᱮᱭᱟ᱾ ᱱᱚᱨᱛᱷ ᱥᱤᱠᱤᱢ, ᱦᱳᱭ, ᱱᱚᱣᱟ ᱜᱮᱝᱴᱚᱠ ᱨᱮᱫᱚ ᱰᱨᱳᱱ ᱩᱰᱟᱹᱣ ᱫᱚ ᱢᱟᱱᱟ ᱜᱮᱭᱟ, ᱱᱟᱛᱷᱩᱞᱟ ᱨᱮᱦᱚᱸ ᱢᱟᱱᱟ ᱜᱮᱭᱟ᱾ ᱵᱟᱠᱚ ᱩᱰᱟᱹᱣ ᱟᱨ ᱦᱚᱪᱚᱣᱟᱜᱼᱟ᱾ ᱦᱳᱭ, ᱵᱟᱠᱚ ᱩᱰᱟᱹᱣ ᱦᱚᱪᱚᱣᱟᱜᱼᱟ᱾ ᱚᱱᱟ ᱤᱫᱤ ᱛᱮ ᱱᱟᱦᱟᱜ ᱰᱨᱳᱱ ᱥᱚᱴ ᱵᱟᱵᱚᱱ ᱧᱮᱞᱮᱫᱼᱟ, ᱠᱚᱢ ᱠᱚᱢ ᱫᱷᱟᱨᱟ ᱜᱮ᱾ ᱱᱚᱜᱼᱚᱭ ᱜᱮᱵᱚᱱ ᱠᱩᱞᱤ ᱧᱚᱜᱟ, ᱪᱮᱫ ᱞᱮᱠᱟ ᱦᱚᱞᱟᱢ ᱪᱟᱞᱟᱣ ᱞᱮᱱᱟ, ᱪᱮᱫ ᱞᱮᱠᱟᱢ ᱵᱩᱡᱷᱟᱹᱣ ᱠᱮᱫᱼᱟ ᱧᱮᱞ? ᱪᱮᱫ ᱞᱮᱠᱟ ᱪᱮᱦᱨᱟ ᱵᱩᱡᱷᱟᱹᱜ ᱠᱟᱱᱟ ᱪᱮ ᱵᱟᱝ ᱱᱚᱛᱮ ᱨᱮ? ᱪᱮᱦᱨᱟ ᱜᱮ ᱪᱮ? ᱪᱮᱦᱨᱟ ᱜᱮ, ᱪᱮᱦᱨᱟ ᱜᱮ, ᱪᱮᱦᱨᱟ ᱜᱮ᱾ ᱟᱨ ᱵᱟᱹᱵᱩ ᱢᱟ ᱱᱚᱜᱼᱚᱭ ᱛᱟᱨᱟ᱾ ᱦᱮᱞᱳ, ᱡᱚᱦᱟᱨ ᱜᱮ᱾ ᱪᱮᱫ ᱞᱮᱠᱟ ᱛᱷᱤᱨ ᱟᱠᱟᱱᱟ? ᱟᱨ ᱛᱮᱦᱮᱧ ᱫᱚ ᱱᱟᱦᱟᱜ ᱟᱨ ᱢᱤᱫ ᱴᱷᱮᱱ ᱵᱚᱱ ᱪᱟᱞᱟᱜ ᱠᱟᱱᱟ᱾ ᱱᱚᱰᱮ ᱠᱷᱚᱱ ᱨᱩᱢ ᱱᱟᱦᱟᱜ ᱱᱤᱛᱚᱜ ᱵᱚᱱ ᱠᱷᱟᱹᱞᱤᱭᱮᱜᱼᱟ᱾ ᱟᱨ ᱡᱚᱛᱚᱣᱟᱜ ᱥᱟᱢᱟᱱ ᱠᱚᱵᱚᱱ ᱯᱮᱠ ᱨᱮᱰᱤ ᱠᱮᱜᱼᱟ᱾ ᱟᱫᱚ ᱱᱤᱛᱚᱜ ᱫᱚᱵᱚᱱ ᱚᱰᱚᱠ ᱤᱫᱤᱜᱼᱟ᱾ ᱱᱟᱥᱮᱱᱟᱜ ᱱᱚᱛᱮᱱᱟᱜ ᱱᱟᱡᱟᱨᱟ ᱵᱚᱱ ᱧᱮᱞ ᱧᱚᱜᱟ᱾ ᱛᱚ ᱵᱟᱨᱦᱮ ᱥᱮᱫ ᱫᱚ ᱱᱚᱜᱼᱚ ᱱᱚᱝᱠᱟ ᱧᱮᱞᱚᱜ ᱠᱟᱱᱟ᱾ ᱱᱤᱛᱚᱜ ᱫᱚ ᱱᱟᱦᱟᱜ ᱴᱟᱭᱤᱢ ᱠᱚ ᱰᱷᱮᱨ ᱫᱤᱱ ᱪᱮ 9 ᱵᱟᱡᱟᱜ ᱠᱟᱱᱟ, ᱮᱱᱛᱮ ᱨᱮᱦᱚᱸ ᱠᱩᱦᱲᱟᱹ ᱫᱚ ᱱᱟᱦᱟᱜ ᱵᱟᱭ ᱪᱟᱵᱟ ᱟᱠᱟᱱ ᱜᱮᱭᱟ, ᱢᱮᱱᱟᱜ ᱟᱠᱟᱫ ᱜᱮᱭᱟ᱾ ᱟᱨ ᱯᱩᱨᱟᱹ ᱪᱮᱛᱟᱱ ᱫᱷᱟᱹᱨᱤᱡ ᱚᱲᱟᱜ ᱢᱮᱱᱟᱜᱼᱟ᱾ ᱱᱚᱛᱮ ᱡᱟᱦᱟᱸ ᱛᱤᱱᱟᱹᱜ ᱧᱮᱞᱚᱜ ᱠᱟᱱᱟ ᱪᱮ, ᱱᱚᱜᱼᱚᱭ ᱡᱚᱛᱚ ᱚᱲᱟᱜ ᱠᱟᱱᱟ ᱱᱚᱣᱟ ᱠᱚᱫᱚ᱾ ᱵᱩᱨᱩ ᱪᱮᱛᱟᱱ ᱨᱮ ᱢᱮᱱᱟᱜ ᱵᱚᱱ ᱫᱚ᱾ ᱱᱚᱣᱟ ᱠᱚ᱾ ᱱᱤᱛᱚᱜ ᱱᱟᱥᱛᱟ ᱵᱟᱲᱟ ᱠᱟᱛᱮ ᱱᱚᱰᱮ ᱠᱷᱚᱱ ᱵᱚᱱ ᱚᱰᱚᱠᱚᱜᱼᱟ᱾ ᱟᱬᱜᱟᱛ ᱛᱮ ᱱᱟᱦᱟᱜ ᱵᱚᱱ ᱱᱟᱥᱛᱟᱜ ᱠᱟᱱᱟ᱾ ᱟᱨ ᱱᱟᱥᱛᱟ ᱫᱚ ᱯᱩᱨᱤ ᱠᱟᱱᱟ ᱟᱨ ᱟᱹᱞᱩ᱾ ᱪᱟᱢᱚᱪ ᱵᱟᱹᱱᱩᱜ ᱟᱹᱱᱤᱡ, ᱚᱱᱟᱛᱮ ᱛᱤ ᱛᱮ ᱡᱚᱢ ᱦᱩᱭᱩᱜ ᱠᱟᱱᱟ᱾ ᱪᱟᱢᱚᱪ ᱦᱩᱱᱟᱹᱝ ᱛᱟᱦᱮᱸ ᱠᱷᱟᱱ ᱢᱚᱡᱟ ᱫᱷᱟᱨᱟ ᱵᱩᱡᱷᱟᱹᱜᱼᱟ᱾ ᱯᱩᱨᱟᱹ ᱛᱤ ᱛᱮ ᱱᱚᱜᱼᱚ ᱱᱚᱝᱠᱟ ᱫᱤᱥᱟᱹ ᱞᱮᱠᱟ ᱡᱚᱢ ᱦᱩᱭᱩᱜ ᱠᱟᱱᱟ᱾ ᱡᱚᱢ ᱦᱩᱭ ᱠᱮᱜᱼᱟ ᱞᱤᱧ᱾ ᱜᱟᱹᱰᱤ ᱱᱟᱦᱟᱜ ᱱᱚᱰᱮ ᱦᱳᱴᱮᱞ ᱫᱷᱟᱹᱨᱤᱡ ᱵᱟᱭ ᱦᱤᱡᱩᱜ ᱠᱟᱱᱟ, ᱚᱱᱟ ᱤᱫᱤ ᱛᱮ ᱱᱟᱛᱮ ᱞᱟᱛᱟᱨ ᱥᱮᱫ ᱪᱟᱞᱟᱣ ᱯᱟᱲᱟᱣ ᱟᱵᱚᱱ ᱠᱟᱱᱟ᱾ ᱞᱟᱛᱟᱨ ᱥᱮᱫ ᱨᱮ ᱩᱛᱟᱹᱨ ᱜᱟᱹᱰᱤ᱾ ᱚᱨ ᱢᱮ ᱵᱟ, ᱚᱨ ᱢᱮ᱾ ᱱᱚᱰᱮ ᱡᱚᱛᱚ ᱵᱚᱱ ᱟᱹᱜᱩ ᱡᱟᱣᱨᱟ ᱠᱮᱜᱼᱟ᱾ ᱡᱟᱹᱯᱤᱫ ᱟᱠᱟᱭ? ᱵᱟᱝ, ᱵᱮᱸᱜᱮᱫ ᱟᱠᱟᱭ᱾ ᱟᱨᱮ! Hero, hero. Hero? ᱫᱚᱛᱚ ᱠᱷᱟᱣᱪᱤ, ᱫᱚᱛᱚ᱾ ᱦᱳᱴᱮᱞ ᱠᱷᱚᱱ ᱥᱟᱭᱤᱰ ᱫᱷᱟᱨᱟ ᱚᱰᱚᱠ ᱧᱚᱜ ᱦᱩᱭᱱᱟ, ᱛᱟᱲᱟᱢ ᱛᱮ ᱟᱫᱷᱟ ᱵᱚᱱ ᱦᱮᱡ ᱮᱱᱟ᱾ ᱱᱤᱛᱚᱜ ᱫᱚ ᱟᱨ ᱢᱤᱫᱴᱟᱜ ᱡᱟᱭᱜᱟ ᱵᱚᱱ ᱪᱟᱞᱟᱜ ᱠᱟᱱᱟ᱾ ᱠᱟᱡᱽ ᱦᱤᱡᱩᱜ ᱜᱮᱫᱚ, ᱴᱷᱤᱠ ᱜᱮᱭᱟ, ᱤᱧ ᱫᱚ ᱵᱮᱪᱮᱞᱟᱨ ᱨᱮᱦᱚᱸ ᱴᱷᱤᱠ ᱜᱮᱭᱟ᱾ ᱦᱳ, ᱫᱮᱞᱟ ᱛᱚᱵᱮ, ᱟᱵᱚ ᱦᱚᱸᱵᱚᱱ ᱫᱮᱡ ᱤᱫᱤ ᱞᱮᱱ ᱜᱮ᱾ क्या बात है, तो आगे बैठ गया? यस। आगे बैठता हूँ। कौन? मैं साइड में बैठता हूँ, उल्टी के लिए। ᱱᱚᱰᱮ ᱢᱮᱱᱟᱜ ᱠᱚᱣᱟ᱾ हो गया? ᱟᱨ ᱱᱚᱰᱮ ᱢᱮᱱᱟᱜ ᱵᱚᱱᱟ, ᱱᱚᱰᱮ ᱟᱵᱚ᱾ ᱢᱟᱢᱟ, ᱦᱟᱭ ᱦᱟᱭ᱾ ᱜᱮᱝᱴᱚᱠ ᱵᱚᱱ ᱵᱟᱹᱜᱤ ᱦᱚᱴᱚ ᱠᱟᱱᱟ ᱛᱮᱦᱮᱧ ᱫᱚ᱾ ᱱᱚᱛᱮ ᱨᱮ ᱱᱟᱦᱟᱜ ᱡᱚᱢ ᱵᱟᱠᱷᱨᱟ ᱵᱚᱱ ᱛᱤᱸᱜᱩ ᱧᱚᱜ ᱠᱟᱱᱟ ᱟᱨ ᱜᱟᱰᱟ ᱥᱩᱨ ᱥᱩᱨ ᱛᱮᱜᱮ ᱵᱚᱱ ᱦᱮᱡ ᱮᱱᱟ᱾ ᱟᱨ ᱜᱟᱰᱟ ᱨᱮᱱᱟᱜ ᱧᱩᱛᱩᱢ ᱵᱟᱲᱟᱭ ᱞᱮᱫᱼᱟ ᱪᱮ ᱵᱟᱝᱟ? ᱴᱮᱥᱴᱟ ᱨᱤᱵᱷᱟᱨ᱾ ᱴᱮᱥᱴᱟ᱾ ᱴᱮᱥᱴᱟ ᱨᱤᱵᱷᱟᱨ᱾ ᱴᱮᱥᱴᱟ ᱨᱤᱵᱷᱟᱨ᱾ ᱚᱱᱟ ᱫᱷᱟᱨᱮ ᱫᱷᱟᱨᱮ ᱛᱮᱜᱮ ᱵᱚᱱ ᱦᱮᱡ ᱮᱱᱟ᱾ ᱫᱟᱠᱟ ᱡᱚᱢ ᱵᱚᱱ ᱫᱩᱲᱩᱵ ᱮᱱᱟ᱾ ᱡᱚᱛᱚ ᱦᱚᱲ ᱜᱮ ᱫᱟᱠᱟ ᱜᱮ ᱱᱤᱛᱚᱜ ᱜᱩᱴᱟᱹᱭ ᱦᱩᱭᱩᱜ ᱠᱟᱱᱟ᱾ ᱚᱱᱟ ᱤᱫᱤ ᱛᱮ ᱫᱟᱠᱟ ᱜᱮ ᱱᱟᱦᱟᱜ᱾ ᱢᱟᱹᱭ᱾ ᱪᱟᱣᱢᱤᱱ, ᱪᱟᱣᱢᱤᱱ, ᱪᱟᱣᱢᱤᱱ ᱛᱮ ᱫᱟᱠᱟ᱾ ᱟᱹᱞᱩ ᱯᱚᱨᱚᱴᱷᱟᱢ ᱡᱚᱢᱟ? ᱚ, ᱫᱟᱠᱟ ᱠᱚᱫᱚ ᱠᱚ ᱟᱹᱜᱩ ᱠᱮᱜᱼᱟ᱾ ᱟᱨ ᱟᱭᱴᱮᱢ ᱥᱟᱞᱟᱜ ᱫᱚ ᱱᱚᱜᱼᱚᱭ ᱛᱚᱨᱟ᱾ ᱠᱟᱸᱥᱟ ᱛᱷᱟᱹᱨᱤ ᱠᱟᱱᱟ ᱪᱮ ᱵᱟᱝ? ᱦᱳᱭ, ᱦᱳᱭ, ᱠᱟᱸᱥᱟ ᱛᱷᱟᱹᱨᱤ᱾ ᱠᱟᱸᱥᱟ ᱛᱷᱟᱹᱨᱤ ᱱᱚᱰᱮ ᱟᱹᱜᱩᱭᱮᱫᱼᱟᱭ᱾ ᱩᱛᱩ ᱛᱟᱵᱚᱱ ᱠᱚᱵᱤ, ᱟᱹᱞᱩ, ᱵᱟᱦᱟ ᱠᱚᱵᱤ ᱟᱨ ᱪᱤᱯᱥ ᱠᱟᱱᱟ᱾ ᱟᱨ ᱯᱩᱨᱟᱹ ᱚᱲᱟᱜ ᱨᱮ ᱡᱟᱦᱟᱸ ᱞᱮᱠᱟ ᱠᱟᱸᱥᱟ ᱛᱷᱟᱹᱨᱤ ᱨᱮ, ᱚᱱᱠᱟ ᱜᱮ ᱱᱚᱰᱮ ᱦᱚᱸ ᱠᱟᱸᱥᱟ ᱛᱷᱟᱹᱨᱤ᱾ ᱫᱟᱠᱟ ᱠᱚᱫᱚ ᱱᱟᱦᱟᱜ ᱵᱚᱱ ᱡᱚᱢ ᱦᱩᱭ ᱠᱮᱜᱼᱟ᱾ ᱡᱚᱢ ᱦᱩᱭ ᱠᱟᱛᱮ ᱱᱤᱛᱚᱜ ᱟᱨᱦᱚᱸ ᱱᱚᱰᱮ ᱠᱷᱚᱱ ᱵᱚᱱ ᱚᱰᱚᱠᱚᱜ ᱠᱟᱱᱟ᱾ ᱡᱟᱦᱟᱸ ᱡᱟᱭᱜᱟ ᱵᱚᱱ ᱪᱟᱞᱟᱜ ᱠᱟᱱᱟ, ᱚᱱᱟ ᱡᱟᱭᱜᱟ ᱢᱟ ᱱᱟᱦᱟᱜ ᱟᱹᱣᱨᱤ ᱵᱚᱱ ᱥᱮᱴᱮᱨᱚᱜ, ᱫᱷᱤᱱᱟᱹᱝ ᱟᱹᱭᱩᱵ ᱩᱛᱟᱹᱨᱚᱜᱼᱟ ᱯᱟᱞᱮ ᱫᱚ᱾ ᱡᱩᱫᱤ ᱦᱚᱸᱵᱚᱱ ᱫᱷᱤᱱᱟᱹᱝ ᱟᱹᱭᱩᱵᱚᱜᱼᱟ ᱱᱟᱦᱟᱜ, ᱮᱱᱠᱷᱟᱱ ᱟᱹᱭᱩᱵ ᱨᱮᱦᱚᱸ ᱱᱟᱦᱟᱜ ᱤᱧ ᱞᱟᱹᱭ ᱟᱵᱚᱱᱟ ᱚᱠᱟ ᱡᱟᱭᱜᱟ ᱵᱚᱱ ᱪᱟᱞᱟᱜ ᱠᱟᱱᱟ ᱢᱮᱱᱛᱮ᱾ ᱟᱨ ᱫᱚ ᱦᱟᱸᱜ ᱜᱟᱯᱟ ᱠᱷᱚᱱ ᱫᱚ ᱚᱸᱰᱮᱱᱟᱜ ᱢᱤᱫ ᱫᱷᱟᱣ ᱵᱚᱱ ᱧᱮᱞᱟ᱾ ᱫᱟᱠᱟ ᱪᱮᱫ ᱞᱮᱠᱟ ᱵᱩᱡᱷᱟᱹᱣ ᱮᱱᱟ? ᱯᱩᱨᱟᱹ ᱪᱮᱦᱨᱟ᱾ ᱠᱟᱸᱥᱟ ᱛᱷᱟᱹᱨᱤ ᱨᱮᱠᱚ ᱮᱢᱚᱜ ᱠᱟᱱ ᱫᱚ ᱪᱮ? ᱚᱱᱠᱟ ᱛᱮᱵᱚᱱ ᱦᱮᱡ ᱮᱱᱟ ᱪᱮᱛᱟᱱ ᱥᱮᱫ ᱛᱮ, ᱟᱨ ᱱᱚᱰᱮ ᱢᱤᱫᱴᱤᱡ ᱳᱵᱷᱟᱨ ᱵᱨᱤᱡᱽ ᱦᱟᱸᱜ ᱵᱮᱱᱟᱜ ᱠᱟᱱᱟ᱾ ᱱᱚᱜᱼᱚᱭ ᱛᱚᱨᱟ ᱠᱟᱹᱢᱤ ᱪᱟᱹᱞᱩ ᱟᱠᱟᱱ ᱜᱮᱭᱟ᱾ ᱟᱨ ᱱᱚᱝᱠᱟ ᱛᱮᱫᱚ ᱚᱱᱟ ᱯᱟᱹᱪᱨᱤ ᱠᱚ ᱵᱮᱱᱟᱣ ᱟᱠᱟᱫᱼᱟ ᱱᱚᱝᱠᱟᱛᱮ᱾ ᱟᱨ ᱦᱟᱱᱮ ᱧᱮᱞᱚᱜ ᱠᱟᱱ ᱵᱩᱨᱩ, ᱚᱱᱛᱮ ᱠᱷᱚᱱ ᱵᱚᱱ ᱦᱮᱡ ᱮᱱᱟ᱾ ᱠᱷᱟᱹᱞᱤ ᱵᱩᱨᱩ ᱵᱷᱤᱛᱨᱤ ᱛᱮᱜᱮ ᱵᱚᱱ ᱦᱤᱡᱩᱜ ᱠᱟᱱᱟ᱾ ᱡᱟᱦᱟᱸ ᱨᱮ ᱱᱟᱦᱟᱜ ᱥᱮᱴᱮᱨ ᱠᱟᱛᱷᱟ, ᱚᱸᱰᱮ ᱫᱚᱵᱚᱱ ᱥᱮᱴᱮᱨ ᱟᱠᱟᱱᱟ᱾ ᱦᱳᱴᱮᱞ ᱱᱟᱦᱟᱜ ᱟᱹᱣᱨᱤ ᱵᱚᱱ ᱥᱮᱴᱮᱨᱚᱜᱼᱟ, ᱪᱟᱞᱟᱜ ᱠᱟᱱᱟ ᱵᱚᱱ ᱦᱳᱴᱮᱞ᱾ ᱟᱨ ᱱᱚᱰᱮ ᱟᱹᱰᱤ ᱠᱚᱰᱟ ᱨᱮᱭᱟᱲ ᱠᱟᱱᱟ᱾ ᱱᱚᱜᱼᱚᱭ ᱛᱟᱲᱟᱢ ᱟᱠᱟᱫ ᱵᱚᱱ᱾ ᱩᱱᱤ ᱦᱳᱴᱮᱞ ᱵᱟᱞᱟ ᱦᱮᱡ ᱟᱠᱟᱱᱟᱭ, ᱢᱤᱫᱴᱟᱝ ᱠᱚᱲᱟᱭ ᱵᱷᱮᱡᱟ ᱟᱠᱟᱫᱮᱭᱟ, ᱟᱫᱚ ᱩᱱᱤ ᱜᱮ ᱤᱫᱤᱭᱮᱫ ᱵᱚᱱᱟᱭ᱾ ᱟᱨ ᱱᱚᱰᱮ ᱯᱷᱟᱝᱥᱚᱱ ᱪᱟᱹᱞᱩ ᱟᱠᱟᱱᱟ, ᱯᱟᱞᱮ ᱪᱮᱫ ᱪᱚ ᱠᱚ ᱫᱮᱠᱷᱟᱣᱮᱫᱼᱟ᱾ ᱧᱮᱞ ᱛᱚᱨᱟᱭᱟ ᱵᱚᱱ ᱪᱮᱫ ᱞᱮᱠᱟ᱾ Right? Once again, put your hands together for the next act, and very soon the professional is going to take over the stage. To do is to motivate them, clap for them, encourage them. Are you ready? Come on, are you ready? Okay, now. ᱛᱮᱭᱟᱨ ᱟᱠᱟᱱᱟ ᱟᱱᱴᱤ᱾ ᱛᱤᱱᱟᱹᱜ ᱰᱷᱮᱨ ᱮᱠᱞᱟ ᱛᱮᱜᱮ, ᱟᱨ ᱡᱚᱛᱚ ᱦᱟᱢᱟᱞ ᱦᱟᱢᱟᱞᱟᱜ ᱠᱟᱱᱟ᱾ ᱩᱱᱟᱹᱜ ᱰᱷᱮᱨ ᱫᱚ᱾ Come on, everyone. Come on. गाउनुहोस् न तपाईँहरूले। तिमी त कहाँ, म भने चाहिँ अल्मलिएर। অনেক টাকা। ᱟᱵᱚᱱ᱾ ᱪᱚᱞᱚ, ᱫᱮᱞᱟ᱾ ᱛᱚ ᱡᱟᱦᱟᱸ ᱡᱟᱭᱜᱟ ᱱᱟᱦᱟᱜ ᱵᱚᱱ ᱪᱟᱞᱟᱜ ᱠᱟᱱᱟ, ᱚᱱᱟ ᱡᱟᱭᱜᱟ ᱫᱚ ᱱᱟᱦᱟᱜ ᱵᱚᱱ ᱥᱮᱴᱮᱨ ᱟᱠᱟᱱᱟ᱾ ᱟᱨ ᱚᱱᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱫᱟᱨᱡᱤᱞᱤᱝ᱾ ᱫᱟᱨᱡᱤᱞᱤᱝ ᱜᱮ ᱱᱟᱦᱟᱜ ᱵᱚᱱ ᱦᱮᱡ ᱟᱠᱟᱱᱟ᱾ ᱟᱨ ᱜᱟᱯᱟ ᱱᱟᱦᱟᱜ ᱵᱚᱱ ᱫᱟᱬᱟᱱᱟ᱾ ᱛᱮᱦᱮᱧ ᱢᱟ ᱱᱟᱦᱟᱜ ᱟᱹᱭᱩᱵ ᱮᱱᱟ ᱵᱚᱱ ᱦᱮᱡ ᱦᱮᱡ ᱛᱮᱜᱮ, ᱢᱟᱨᱠᱮᱴ ᱥᱮᱫ ᱵᱚᱱ ᱪᱟᱞᱟᱣ ᱞᱮᱱᱟ᱾ ᱩᱱᱟᱹᱜ ᱨᱟᱵᱟᱝ ᱠᱟᱱ ᱫᱚ, ᱮᱱᱠᱷᱟᱱ ᱟᱵᱚ ᱫᱚᱵᱚᱱ ᱨᱩᱣᱟᱹᱲ ᱦᱮᱡ ᱮᱱᱟ᱾ ᱱᱚᱰᱮᱱᱟᱜ ᱫᱚ ᱢᱮᱱᱟᱜᱼᱟ 7 ᱰᱤᱜᱽᱨᱤ ᱥᱮᱞᱥᱤᱭᱟᱥ ᱨᱮ᱾ ᱢᱟᱱᱮ ᱜᱮᱝᱴᱚᱠ ᱨᱮ ᱡᱟᱦᱟᱸ ᱞᱮᱠᱟ ᱛᱟᱦᱮᱸ ᱞᱮᱱᱟ, ᱜᱮᱝᱴᱚᱠ ᱨᱮᱫᱚ 8, 9, 10 ᱮᱱᱛᱮ ᱨᱮ ᱛᱟᱦᱮᱱ ᱠᱟᱱᱟ ᱛᱟᱦᱮᱸᱫ᱾ ᱚᱠᱟ ᱚᱠᱟ ᱦᱮᱡ ᱪᱚᱝ 5, 6 ᱤᱱᱠᱟᱹ ᱥᱮᱴᱮᱨ ᱜᱚᱫᱚᱜ ᱠᱟᱱᱟ᱾ ᱱᱚᱰᱮᱱᱟᱜ ᱫᱚ 6 ᱜᱮ ᱥᱮᱴᱮᱨ ᱠᱟᱱᱟ ᱨᱟᱵᱟᱝ᱾ ᱵᱟᱪᱪᱟ ᱵᱟᱹᱵᱩ, ᱚᱱᱟ ᱠᱷᱟᱹᱛᱤᱨ ᱡᱟᱹᱥᱛᱤ ᱜᱷᱟᱹᱲᱤᱡ ᱵᱟᱵᱚᱱ ᱛᱟᱦᱮᱸ ᱞᱮᱱᱟ, ᱟᱛᱨᱟ ᱜᱮᱵᱚᱱ ᱪᱟᱞᱟᱣᱮᱱᱟ᱾ ᱯᱷᱟᱝᱥᱚᱱ ᱦᱩᱭᱩᱜ ᱠᱟᱱᱟ ᱛᱟᱦᱮᱸᱫ ᱢᱤᱫᱴᱷᱮᱱ, ᱯᱨᱳᱜᱨᱟᱢ, ᱠᱨᱤᱥᱢᱟᱥ ᱦᱚᱞᱟ ᱛᱟᱦᱮᱸ ᱞᱮᱱ ᱫᱚ, ᱟᱫᱚ ᱚᱱᱟ ᱤᱫᱤ ᱛᱮ ᱯᱨᱳᱜᱨᱟᱢ ᱠᱚ ᱛᱟᱦᱮᱸ ᱞᱮᱱᱟ ᱟᱨ ᱧᱮᱞ ᱵᱟᱲᱟ ᱠᱟᱛᱮ ᱵᱚᱱ ᱦᱮᱡ ᱮᱱᱟ᱾ ᱟᱨ ᱵᱟᱹᱠᱤ ᱫᱚ ᱦᱟᱸᱜ ᱜᱟᱯᱟ ᱵᱚᱱ ᱫᱟᱬᱟᱱᱟ, ᱵᱟᱪᱮ? ᱫᱤᱱ ᱵᱮᱲᱟ᱾ ᱫᱤᱱ ᱵᱮᱲᱟ ᱚᱠᱟ ᱥᱮᱫ ᱠᱷᱚᱱᱟᱜ ᱵᱚᱱ ᱫᱟᱬᱟᱱ ᱠᱟᱱᱟ, ᱧᱮᱞᱮᱫᱼᱟ ᱵᱚᱱ᱾ ᱟᱪᱪᱷᱟ ᱵᱟᱹᱵᱩ, ᱟᱨ ᱱᱩᱠᱤᱱ ᱢᱟ ᱜᱮᱝᱴᱚᱠ ᱨᱮᱢᱟ ᱵᱟᱵᱚᱱ ᱤᱫᱤ ᱞᱮᱫ ᱠᱤᱱᱟ ᱚᱠᱟ ᱥᱮᱫ ᱦᱚᱸ, ᱨᱟᱵᱟᱝ ᱤᱫᱤ ᱛᱮ᱾ ᱜᱟᱯᱟ ᱜᱮ ᱱᱟᱜ ᱧᱮᱞᱮᱫᱼᱟ ᱵᱚᱱ ᱵᱟᱪᱮ, ᱪᱟᱞᱟᱜ ᱟᱵᱚᱱ ᱡᱚᱛᱚ ᱦᱚᱲ᱾ ᱪᱮ ᱵᱟᱹᱵᱩ, ᱪᱮᱫ ᱮᱢ ᱢᱮᱱᱮᱫᱼᱟ? ᱧᱮᱞᱮᱫᱼᱟ ᱵᱚᱱ ᱚᱠᱟ ᱠᱚᱨᱮ ᱢᱮᱱᱟᱜᱼᱟ, ᱱᱚᱰᱮᱱᱟᱜ ᱢᱟ ᱱᱟᱜ ᱵᱟᱵᱚᱱ ᱵᱟᱲᱟᱭ ᱜᱚᱫ ᱠᱟᱜᱼᱟ᱾ ᱟᱫᱚ ᱧᱮᱞ ᱟᱵᱚᱱ ᱱᱟᱜ᱾ ᱨᱟᱵᱟᱝ ᱠᱟᱱᱟ, ᱨᱟᱵᱟᱝ᱾ ᱟᱭᱳ ᱛᱟᱠᱚ, ᱵᱟᱵᱟ ᱛᱟᱠᱚ ᱫᱚ ᱩᱱᱠᱩ ᱫᱚᱠᱚ ᱪᱟᱞᱟᱣ ᱠᱟᱱᱟ ᱫᱟᱬᱟᱱ ᱢᱟᱨᱠᱮᱴ ᱥᱮᱫ᱾ ᱟᱨ ᱱᱚᱰᱮᱱᱟᱜ ᱴᱟᱭᱤᱢ ᱫᱚ ᱱᱟᱜ ᱦᱩᱭᱩᱜ ᱠᱟᱱᱟ 8:30 ᱵᱟᱡᱮ ᱡᱟᱦᱟᱱᱟᱜ ᱞᱚᱧᱪ ᱠᱚ ᱮᱢᱚᱜᱼᱟ, ᱤᱱᱟᱹ ᱯᱚᱨ ᱫᱚ ᱵᱚᱱᱫᱚᱜᱼᱟ᱾ ᱢᱟᱨᱠᱮᱴ ᱠᱚ ᱵᱚᱱᱫᱚ᱾ ᱢᱟᱨᱠᱮᱴ ᱦᱚᱸᱠᱚ ᱵᱚᱱᱫᱟ, ᱢᱟᱨᱠᱮᱴ 8 ᱵᱟᱡᱮ ᱨᱮ ᱵᱚᱱᱫᱚᱜ ᱠᱟᱱᱟ ᱫᱟᱨᱡᱤᱞᱤᱝ ᱨᱮᱱᱟᱜ ᱫᱚ᱾ ᱠᱩᱞᱤ ᱵᱟᱲᱟ ᱠᱮᱫ ᱠᱚᱣᱟ ᱵᱚᱱ, ᱨᱟᱵᱟᱝ ᱤᱫᱤ ᱛᱮ ᱟᱹᱰᱤ ᱞᱚᱜᱚᱱ ᱵᱚᱱᱫᱚᱜ ᱠᱟᱱᱟ᱾ ᱟᱨ ᱱᱚᱰᱮ ᱦᱳᱴᱮᱞ ᱨᱮᱦᱚᱸ ᱱᱟᱜ ᱞᱚᱧᱪ ᱞᱟᱹᱜᱤᱫ 8:30 ᱨᱮ ᱵᱚᱱᱫᱚᱜᱼᱟ᱾ ᱚᱱᱟ ᱦᱤᱥᱟᱹᱵ ᱠᱟᱛᱮ ᱡᱟᱦᱟᱸ ᱛᱤᱱᱟᱹᱜ ᱜᱮ ᱫᱟᱬᱟ, ᱦᱳᱭ, ᱡᱟᱦᱟᱸ ᱛᱤᱱᱟᱹᱜ ᱜᱮ ᱱᱟᱜ ᱠᱚ ᱫᱟᱬᱟᱱᱟ, ᱚᱱᱟ ᱦᱤᱥᱟᱹᱵ ᱠᱟᱛᱮ 8:30 ᱢᱟᱲᱟᱝ ᱨᱮ ᱦᱮᱡ ᱯᱟᱲᱟᱣ ᱠᱚᱜᱼᱟ᱾ ᱢᱟᱨᱠᱮᱴ ᱦᱚᱸ 8 ᱵᱟᱡᱮ ᱵᱚᱱᱫᱚᱜ ᱠᱟᱱ ᱫᱚ, ᱮᱱᱠᱷᱟᱱ ᱫᱚ ᱛᱤᱱᱟᱹᱜ ᱜᱷᱟᱹᱲᱤᱡ ᱚᱱᱛᱮ ᱨᱮᱢ ᱛᱟᱦᱮᱱᱟ? ᱨᱮᱭᱟᱲ ᱫᱚ ᱟᱹᱭᱩᱵ ᱵᱮᱲᱟ ᱨᱮ᱾ ᱛᱚᱵᱮ ᱞᱚᱧᱪ ᱨᱮᱜᱮ ᱱᱟᱜ ᱪᱮᱫ ᱠᱚ ᱡᱚᱢ ᱧᱟᱢᱚᱜ ᱠᱟᱱᱟ, ᱧᱮᱞᱟᱵᱚᱱ᱾ ᱟᱨ ᱱᱤᱛᱚᱜ ᱫᱚ ᱦᱟᱯᱮ ᱠᱚ ᱵᱷᱟᱭ ᱵᱷᱟᱭ ᱛᱮ ᱦᱩᱭᱩᱜᱼᱟ, ᱠᱷᱟᱹᱞᱤ ᱡᱤᱨᱟᱹᱣ ᱵᱟᱲᱟ ᱧᱚᱜ ᱞᱮᱱ ᱜᱮᱵᱚᱱ᱾ ᱦᱚᱞᱟ ᱫᱚ ᱢᱟᱫᱟ ᱧᱚᱜᱚᱜ ᱠᱟᱱᱟ ᱛᱚ, ᱫᱩᱨᱵᱚᱞ ᱜᱮ ᱵᱩᱡᱷᱟᱹᱣᱮᱫᱼᱟ᱾ ᱛᱮᱦᱮᱧ ᱱᱟᱜ ᱱᱚᱜᱼᱚ ᱱᱚᱝᱠᱟ ᱵᱮᱥ ᱫᱷᱟᱨᱟ ᱵᱩᱡᱷᱟᱹᱣ ᱤᱫᱤ ᱛᱮ ᱱᱟᱜ ᱵᱟᱨᱦᱮ ᱥᱮᱫ ᱵᱚᱱ ᱟᱥᱮᱱ ᱧᱚᱜ ᱞᱮᱫᱮᱭᱟ᱾ ᱦᱮᱸ, ᱵᱷᱟᱜᱽ, ᱵᱷᱟᱜᱽ, ᱵᱷᱟᱜᱽ᱾ ᱜᱮᱝᱴᱚᱠ ᱢᱟ ᱚᱱᱠᱟ ᱢᱟ ᱟᱹᱰᱤ ᱵᱩᱨᱩ ᱵᱷᱤᱛᱤᱨ ᱨᱮ ᱢᱮᱱᱟᱜᱼᱟ, ᱮᱱᱛᱮ ᱨᱮᱦᱚᱸ ᱡᱮ ᱢᱚᱡᱟ ᱢᱮᱱᱟᱜ ᱪᱮ ᱚᱸᱰᱮᱱᱟᱜ᱾ ᱟᱨ ᱦᱤᱡᱩᱜ ᱡᱚᱦᱚᱜ ᱪᱮᱫ ᱞᱮᱠᱟ ᱵᱩᱡᱷᱟᱹᱜ ᱠᱟᱱᱟ ᱛᱟᱦᱮᱸᱫ? ᱜᱟᱰᱟ ᱫᱷᱟᱨᱮ ᱫᱷᱟᱨᱮ ᱛᱮᱵᱚᱱ ᱦᱤᱡᱩᱜ ᱠᱟᱱᱟ᱾ ᱚᱸᱰᱮ ᱜᱮᱝᱴᱚᱠ ᱪᱟᱞᱟᱜ ᱞᱟᱹᱜᱤᱫ ᱫᱚ ᱚᱱᱟ ᱜᱟᱰᱟ, ᱯᱩᱨᱟᱹ ᱥᱮᱬᱟ ᱜᱟᱰᱟ ᱢᱮᱱᱟᱜᱼᱟ, ᱟᱯᱮ ᱪᱮᱫ ᱧᱩᱛᱩᱢᱤᱧ ᱦᱤᱲᱤᱧ ᱠᱮᱜᱼᱟ, ᱪᱮᱫ ᱨᱤᱵᱷᱟᱨ ᱪᱚᱝ, ᱮᱱᱟᱝ ᱤᱧ ᱞᱟᱹᱭᱟᱫ ᱵᱚᱱᱟ ᱛᱟᱦᱮᱸ ᱫᱚ᱾ ᱟᱹᱰᱤ ᱠᱷᱟᱛᱨᱟ᱾ ᱚᱱᱟ ᱫᱷᱟᱨᱮ ᱫᱷᱟᱨᱮ ᱛᱮᱜᱮᱢ ᱪᱟᱞᱟᱜᱼᱟ, ᱟᱹᱰᱤ ᱦᱤᱨᱳ ᱵᱩᱡᱷᱟᱹᱜᱼᱟ᱾ ᱛᱮᱦᱮᱧ ᱯᱩᱨᱟᱹ ᱴᱷᱤᱠ ᱴᱷᱟᱠ ᱜᱮᱭᱟ᱾ ᱛᱮᱦᱮᱧ ᱫᱚ ᱯᱩᱨᱟᱹ ᱯᱷᱤᱴ ᱯᱷᱟᱴ ᱨᱮᱜᱮ ᱢᱮᱱᱟᱜᱼᱟ᱾ ᱦᱚᱞᱟ ᱫᱚ ᱢᱟᱫᱮ ᱦᱤᱞᱳᱜ ᱢᱟ ᱯᱷᱟᱥᱴ ᱦᱤᱞᱳᱜ ᱡᱟᱦᱟᱸ ᱵᱚᱱ ᱦᱮᱡ ᱮᱱᱟ᱾ ᱫᱩᱨᱵᱚᱞ ᱫᱷᱟᱨᱟ ᱜᱮ ᱵᱩᱡᱷᱟᱹᱣᱮᱫ ᱛᱟᱦᱮᱸᱫ᱾ ᱢᱟᱲᱟᱝ ᱯᱨᱚᱛᱷᱚᱢ ᱦᱤᱞᱳᱜ ᱡᱟᱦᱟᱸ ᱵᱚᱱ ᱦᱮᱡ ᱮᱱᱟ, ᱤᱱᱟᱹ ᱦᱤᱞᱳᱜ ᱫᱚ ᱯᱩᱨᱟᱹ ᱟᱨ ᱚᱵᱚᱥᱛᱟ ᱮᱱᱟᱞᱮ᱾ ᱥᱟᱞᱟᱥ ᱢᱟ᱾ ᱫᱟᱨᱡᱤᱞᱤᱝ ᱨᱮᱱᱟᱝ ᱯᱷᱟᱥᱴ ᱫᱤᱱ, ᱢᱟᱱᱮ ᱦᱮᱡ ᱥᱮᱴᱮᱨ ᱟᱠᱟᱱᱟ ᱵᱚᱱ ᱱᱟᱦᱟᱜ, ᱦᱮᱡ ᱟᱹᱭᱩᱵ ᱛᱮᱦᱮᱧ ᱫᱚ᱾ ᱟᱨ ᱱᱤᱱᱟᱹᱜ ᱜᱮ ᱛᱚ ᱴᱮᱵᱩᱞ, ᱱᱚᱛᱮ ᱦᱚᱸ ᱴᱮᱵᱩᱞ ᱢᱟ ᱵᱟᱹᱱᱩᱜ ᱟᱹᱱᱤᱡ᱾ ᱚᱱᱟ ᱤᱫᱤ ᱛᱮ ᱮᱸᱰᱮ ᱜᱮ ᱱᱟᱦᱟᱜ ᱵᱚᱱ, ᱢᱟᱱᱮ ᱯᱷᱮᱡᱽ ᱵᱟᱭ ᱯᱷᱮᱡᱽ ᱱᱟᱦᱟᱜ ᱵᱚᱱ ᱡᱚᱢᱟ ᱛᱮᱦᱮᱧ ᱫᱚ᱾ ᱱᱤᱱᱟᱹᱜ ᱢᱟᱲᱟᱝ ᱠᱚ ᱡᱚᱢ ᱦᱩᱭᱩᱜᱼᱟ, ᱵᱟᱵᱟ, ᱟᱭᱳ, ᱢᱟᱢᱚ, ᱢᱟᱢᱤ ᱟᱨ ᱱᱩᱠᱤᱱ ᱫᱟᱹᱭ ᱟᱨ ᱵᱟᱹᱵᱩ, ᱡᱚᱛᱚ ᱦᱚᱲ ᱵᱚᱱ ᱦᱩᱭᱱᱟ᱾ ᱦᱮᱸ? ᱪᱮᱫ? ᱚᱱᱟ ᱵᱟᱢ ᱡᱚᱢᱟ? ᱟᱪᱪᱷᱟ, ᱯᱟᱯᱟ ᱱᱟᱦᱟᱜ ᱡᱚᱢ ᱠᱟᱜᱼᱟ ᱡᱩᱴᱤᱡ ᱱᱟᱦᱟᱜ, ᱯᱟᱯᱟᱭ ᱡᱚᱢ ᱫᱚ᱾ ᱯᱟᱯᱟ ᱱᱟᱦᱟᱜ ᱡᱚᱢ ᱠᱟᱜᱼᱟ ᱡᱩᱴᱤᱡ ᱱᱚᱰᱮ᱾ ᱟᱨ ᱱᱚᱰᱮ ᱫᱚ ᱟᱵᱚᱣᱟᱜ᱾ ᱟᱵᱚᱣᱟᱜ ᱫᱚ ᱱᱟᱦᱟᱜ ᱱᱚᱛᱮ ᱨᱮᱵᱚᱱ ᱯᱟᱲᱟᱣᱮᱱᱟ ᱟᱵᱚ ᱫᱚ᱾ ᱠᱟᱠᱟ ᱛᱟᱵᱚᱱ᱾ ᱫᱟᱹᱞ ᱩᱛᱩ ᱢᱮᱱᱟᱜᱼᱟ᱾ ᱢᱚᱴᱚᱨ, ᱤᱭᱟᱹ ᱵᱷᱟᱡᱟ, ᱪᱮᱫ ᱠᱚ ᱢᱮᱛᱟᱜᱼᱟ? ᱯᱷᱩᱞᱠᱚᱯᱤ ᱵᱷᱟᱡᱟ᱾ ᱯᱷᱩᱞᱠᱚᱯᱤ, ᱢᱚᱴᱚᱨ, ᱟᱹᱞᱩ᱾ ᱟᱨ ᱯᱟᱯᱚᱲ ᱟᱹᱣᱨᱤ ᱠᱚ ᱟᱹᱜᱩ ᱟᱵᱚᱱᱟ᱾ ᱟᱨ ᱯᱟᱯᱚᱲ ᱠᱚ ᱟᱹᱣᱨᱤ ᱠᱚ, ᱪᱮᱫ ᱠᱚᱪᱚ ᱱᱟᱜ ᱠᱚ ᱟᱹᱜᱩᱭᱮᱫᱼᱟ᱾ ᱚ, ᱜᱷᱟᱸᱜᱽᱨᱟ᱾ ᱟᱨ ᱠᱟᱹᱡ ᱪᱚ᱾ दीजिए, हमका फूलगोभी धरा है वहीं से। हाँ, हो गया भाई, ये ले जाइए। हाँ। ᱞᱟᱹᱭ ᱠᱟᱹᱱᱟᱹᱧ ᱢᱤᱫ ᱯᱞᱮᱴ, ᱞᱟᱹᱭ ᱠᱟᱜ ᱠᱤᱱ ᱢᱤᱫ ᱯᱞᱮᱴ ᱪᱟᱞᱟᱜᱼᱟ᱾ ᱞᱟᱛᱟᱨ ᱢᱤᱫ ᱯᱞᱮᱴ ᱞᱟᱛᱟᱨ ᱪᱟᱞᱟᱜᱼᱟ ᱱᱟᱦᱟᱜ᱾ ᱛᱚ ᱟᱵᱚ ᱫᱚᱵᱚ ᱡᱚᱢ ᱞᱮᱜᱮ ᱟᱨ ᱢᱤᱫ ᱯᱞᱮᱴ ᱫᱚ ᱱᱟᱦᱟᱜ ᱵᱟᱹᱦᱩ ᱞᱟᱹᱜᱤᱫ ᱫᱚ ᱚᱱᱟ ᱫᱚᱵᱚᱱ ᱤᱫᱤᱭᱟ᱾ ᱟᱨ ᱛᱮᱦᱮᱧᱟᱜ ᱨᱟᱵᱟᱝ ᱢᱟ ᱱᱚᱛᱮᱱᱟᱜ ᱞᱟᱹᱭ ᱧᱚᱜ ᱟᱠᱚ ᱢᱮ ᱠᱟᱹᱡ᱾ ᱢᱟ ᱞᱟᱹᱭ ᱧᱚᱜ ᱢᱮ᱾ ᱦᱮᱸ? ᱯᱩᱨᱟᱹ ᱪᱮᱦᱨᱟ ᱵᱩᱡᱷᱟᱹᱜ ᱠᱟᱱᱟ᱾ ᱨᱮᱭᱟᱲ? कोई बात नहीं, हो जाएगा। एक प्लेट ना नीचे जाएगा। एक प्लेट? हाँ, एक प्लेट। रूम नंबर बता दीजिए। नहीं, नहीं, हम लेके जाएंगे। अच्छा, अच्छा। ᱟᱵᱚ ᱱᱚᱜᱼᱚ ᱱᱚᱛᱮ ᱨᱮ᱾